ᱥᱟᱱᱟᱢ ᱠᱚᱜᱮ ᱡᱚᱦᱟᱨ᱾ ᱤᱧ ᱥᱤᱵᱩ ᱢᱩᱨᱢᱩ, ᱥᱤᱨᱡᱚᱱ ᱢᱤᱰᱤᱭᱟ ᱴᱤᱢ ᱯᱟᱦᱴᱟ ᱠᱷᱚᱱ ᱟᱭᱢᱟ ᱫᱤᱱ ᱵᱟᱫ ᱤᱧ ᱥᱤᱨᱡᱚᱱ ᱢᱤᱰᱤᱭᱟ ᱨᱮ ᱛᱮᱦᱮᱧᱟᱜ ᱢᱤᱫᱴᱮᱡ ᱵᱷᱤᱰᱤᱭᱳ ᱫᱟᱨᱟᱭ ᱛᱮᱧ ᱥᱚᱦᱚᱨ ᱥᱮᱴᱮᱨ ᱠᱟᱱᱟ᱾ ᱛᱮᱦᱮᱧ ᱟᱵᱚ 9 ᱚᱜᱚᱥᱴ, ᱡᱟᱦᱟᱸ ᱫᱚ 9 ᱚᱜᱚᱥᱴ ᱨᱮᱱᱟᱜ ᱱᱤᱭᱟᱹ ᱵᱤᱥᱥᱚ ᱟᱹᱫᱤᱵᱟᱹᱥᱤ ᱫᱤᱵᱚᱥ ᱥᱮ ᱚᱱᱛᱚᱨᱨᱟᱥᱴᱨᱤᱭᱚ ᱟᱹᱫᱤᱵᱟᱹᱥᱤ ᱫᱤᱵᱚᱥ ᱢᱮᱱᱛᱮ ᱛᱮᱦᱮᱧ ᱵᱚᱱ ᱢᱟᱱᱟᱣ ᱟᱹᱜᱩ ᱟᱠᱟᱫᱼᱟ᱾ ᱚᱱᱟ ᱞᱟᱹᱜᱤᱫ ᱛᱮ ᱛᱮᱦᱮᱧ ᱱᱚᱰᱮ ᱵᱟᱨᱫᱚᱥᱤ ᱜᱟᱶ ᱯᱟᱞᱤᱠᱟ ᱟᱭᱢᱟ ᱟᱭᱢᱟ ᱟᱹᱫᱤᱵᱟᱹᱥᱤ ᱡᱟᱹᱛᱤ ᱠᱚᱣᱟᱜ ᱱᱚᱰᱮ ᱟᱵᱚ ᱟᱹᱫᱤᱵᱟᱹᱥᱤ ᱡᱟᱹᱛᱤ ᱢᱮᱱᱟᱜ ᱵᱚᱱᱟ, ᱱᱤᱭᱟᱹ ᱟᱵᱚ ᱱᱮᱯᱟᱞ ᱥᱚᱨᱠᱟᱨᱮ ᱫᱟᱛᱟᱣ ᱵᱚᱱᱟ ᱟᱹᱫᱤᱵᱟᱹᱥᱤ ᱡᱟᱹᱛᱤ ᱨᱮ 61 ᱡᱟᱹᱛᱤ, 60-61 ᱡᱟᱹᱛᱤ ᱢᱮᱱᱟᱜ ᱵᱚᱱᱟ᱾ ᱚᱱᱟ ᱡᱟᱹᱛᱤ ᱢᱩᱫᱽᱨᱮ ᱱᱚᱰᱮ ᱠᱤᱵᱟ ᱡᱟᱹᱛ ᱦᱮᱡ ᱠᱟᱛᱮ ᱱᱚᱰᱮ ᱛᱮᱦᱮᱧ ᱱᱚᱰᱮ ᱠᱚ ᱟᱹᱫᱤᱵᱟᱹᱥᱤ ᱫᱤᱵᱚᱥ ᱢᱟᱱᱟᱣ ᱦᱩᱭᱱᱟ, ᱮᱱᱮᱡ ᱟᱱᱛᱮ ᱟᱭᱢᱟ ᱱᱚᱰᱮ ᱨᱚᱡᱽ ᱨᱚᱢᱚᱡᱽ ᱛᱮ᱾ ᱚᱱᱠᱟᱜᱮ ᱛᱟᱭᱚᱢ ᱨᱮ ᱧᱮᱞᱚᱜ ᱠᱟᱱ ᱢᱤᱫᱴᱮᱡ ᱵᱷᱚᱵᱚᱱᱤᱧ ᱩᱫᱩᱜ ᱵᱚᱱᱟ, ᱱᱤᱭᱟᱹ ᱫᱚ ᱟᱹᱫᱤᱵᱟᱹᱥᱤ ᱡᱚᱱᱡᱟᱛᱤ ᱢᱟᱦᱟᱥᱚᱝ, ᱱᱤᱭᱟᱹ ᱵᱷᱟᱨᱚᱛ ᱥᱚᱢᱵᱤᱫᱷᱟᱱ ᱥᱚᱢᱤᱛᱤᱭᱟᱜ ᱵᱷᱚᱵᱚᱱ ᱠᱟᱱᱟ᱾ ᱱᱤᱭᱟᱹ ᱫᱚ ᱯᱨᱚᱛᱮᱠ ᱡᱟᱹᱛᱤ ᱜᱮ ᱱᱚᱰᱮ ᱢᱤᱴᱤᱝ ᱠᱚ ᱥᱮ ᱢᱤᱫᱴᱮᱡ ᱤᱭᱟᱹ ᱠᱚ, ᱚᱯᱷᱤᱥ ᱞᱮᱠᱟ ᱦᱚᱸ ᱛᱟᱦᱮᱱᱟ, ᱢᱤᱫᱴᱮᱡ ᱯᱨᱚᱛᱮᱠ ᱡᱟᱹᱛᱤ ᱠᱚᱣᱟᱜ ᱰᱚᱠᱩᱢᱮᱱᱴ ᱠᱚ ᱫᱚᱦᱚ ᱴᱷᱟᱶ ᱢᱤᱫᱴᱮᱡ ᱚᱯᱷᱤᱥ ᱞᱮᱠᱟ ᱛᱟᱦᱮᱱᱟ᱾ ᱟᱨ ᱱᱤᱭᱟᱹ ᱩᱫᱽᱜᱷᱟᱴᱚᱱ ᱦᱩᱭ ᱥᱟᱹᱛ ᱠᱟᱱᱟ, ᱪᱟᱞᱟᱣᱮᱱ ᱥᱮᱨᱢᱟ ᱨᱮᱜᱮ ᱩᱫᱽᱜᱷᱟᱴᱚᱱ ᱥᱟᱹᱛ ᱮᱱᱟ, ᱢᱮᱱᱠᱷᱟᱱ ᱱᱚᱰᱮ ᱟᱹᱣᱨᱤ ᱥᱩᱨᱩ ᱥᱮ ᱫᱩᱲᱩᱵ ᱟᱹᱣᱨᱤ ᱠᱚ ᱮᱦᱚᱵᱚᱜᱼᱟ᱾ ᱵᱷᱚᱵᱚᱱ ᱠᱚ ᱪᱮᱛᱟᱱ ᱨᱮ ᱢᱚᱡᱽ ᱜᱮ ᱦᱩᱭ ᱠᱟᱱᱟ, ᱞᱟᱛᱟᱨ ᱨᱮ ᱠᱚᱴᱷᱟ ᱢᱮᱱᱟᱜᱼᱟ, ᱟᱹᱰᱤ ᱢᱚᱡᱽ ᱦᱩᱭ ᱠᱟᱱᱟ ᱱᱤᱭᱟᱹ ᱵᱷᱚᱵᱚᱱ᱾ ᱟᱨ ᱦᱤᱡᱩᱜ ᱠᱟᱱ ᱫᱤᱱ ᱨᱮ ᱱᱚᱰᱮ ᱟᱵᱚ ᱯᱨᱚᱛᱮᱠ ᱡᱟᱹᱛᱤ ᱢᱚᱫᱽᱫᱷᱮ ᱥᱮ ᱟᱵᱚ ᱦᱚᱸ ᱥᱟᱱᱛᱟᱲ ᱡᱟᱹᱛᱤᱭᱟᱜ ᱴᱷᱟᱶ ᱱᱚᱰᱮ ᱛᱟᱦᱮᱱᱟ ᱢᱮᱱᱛᱮ ᱟᱵᱚ ᱤᱭᱟᱹ ᱠᱟᱜᱼᱟ᱾ ᱥᱚᱢᱤᱛᱤ ᱨᱮ ᱟᱵᱚᱨᱮᱱ ᱢᱮᱱᱟᱭ ᱛᱟᱵᱚᱱᱟ ᱞᱟᱦᱟ ᱛᱮᱜᱮ ᱥᱟᱭᱞᱟ ᱦᱮᱢᱵᱨᱚᱢ, ᱚᱱᱠᱟᱜᱮ ᱱᱤᱛ ᱯᱷᱤᱞᱦᱟᱞ ᱱᱤᱛ ᱵᱚᱨᱛᱚᱢᱟᱱ ᱨᱮᱱ ᱢᱮᱱᱟᱭ ᱛᱟᱵᱚᱱᱟ ᱱᱤᱛ ᱟᱵᱚᱨᱮᱱ ᱜᱳᱯᱟᱞ ᱦᱮᱢᱵᱨᱚᱢ, ᱚᱱᱠᱟᱜᱮ ᱱᱤᱭᱟᱹ ᱡᱚᱱᱡᱟᱛᱤ ᱢᱟᱦᱟᱥᱚᱝᱜᱷ ᱨᱮᱱ, ᱚᱱᱠᱟᱜᱮ ᱟᱞᱮ ᱛᱮᱦᱮᱧ ᱩᱛᱷᱟᱱ ᱥᱚᱝ, ᱱᱮᱯᱟᱞ ᱥᱟᱱᱛᱟᱲ ᱟᱹᱫᱤᱵᱟᱹᱥᱤ ᱩᱛᱷᱟᱱ ᱥᱚᱝ ᱯᱟᱦᱴᱟ ᱠᱷᱚᱱ ᱟᱞᱮ ᱞᱮ ᱥᱚᱦᱚᱨ ᱥᱮᱴᱮᱨ ᱠᱟᱱ ᱛᱟᱦᱮᱸ ᱱᱚᱰᱮ ᱟᱠᱷᱲᱟ ᱩᱫᱩᱜ ᱞᱟᱹᱜᱤᱫ᱾ ᱱᱤᱭᱟᱹ ᱚᱸᱰᱮ ᱜᱮ ᱱᱤᱭᱟᱹ ᱵᱷᱚᱵᱚᱱ ᱦᱟᱱᱟ ᱥᱟᱭᱤᱰ ᱨᱮᱜᱮ ᱡᱟᱥᱴ ᱵᱷᱚᱵᱚᱱ ᱢᱮᱱᱟᱜᱼᱟ, ᱚᱸᱰᱮ ᱜᱮ ᱢᱤᱫᱴᱮᱱ ᱠᱟᱨᱭᱚᱠᱨᱚᱢ ᱥᱟᱯᱲᱟᱣ ᱦᱩᱭᱱᱟ᱾ ᱚᱱᱟ ᱠᱟᱨᱭᱚᱠᱨᱚᱢ ᱪᱟᱵᱟ ᱵᱟᱲᱟ ᱠᱟᱛᱮ ᱛᱮᱦᱮᱧ ᱞᱮ ᱱᱤᱛᱚᱜ ᱨᱩᱣᱟᱹᱲᱚᱜ ᱠᱟᱱᱟ᱾ ᱟᱨ ᱵᱤᱥᱮᱥ ᱟᱵᱚ ᱥᱟᱱᱛᱟᱲ ᱥᱟᱶᱛᱟ ᱨᱮᱱ ᱟᱵᱚ ᱡᱟᱛᱱᱤ ᱜᱚ ᱵᱟᱵᱟ ᱠᱚ ᱥᱚᱦᱚᱨ ᱥᱮᱴᱮᱨ ᱞᱮᱱ ᱛᱟᱵᱚᱱᱟ᱾ ᱟᱹᱰᱤ ᱢᱚᱡᱽ ᱱᱟᱯᱟᱭ ᱛᱮᱜᱮ ᱱᱤᱭᱟᱹ 2082 ᱥᱮ 2025 ᱨᱮᱱᱟᱜ ᱟᱹᱫᱤᱵᱟᱹᱥᱤ ᱢᱟᱦᱟ ᱟᱹᱰᱤ ᱱᱟᱯᱟᱭ ᱛᱮᱜᱮ ᱯᱟᱨᱚᱢᱮᱱ ᱛᱟᱵᱚᱱᱟ᱾ ᱟᱨ ᱦᱤᱡᱩᱜ ᱠᱟᱱ ᱫᱤᱱ ᱦᱚᱸ ᱱᱚᱝᱠᱟ ᱛᱮᱜᱮ ᱯᱟᱨᱚᱢᱚᱜ ᱢᱟ᱾ ᱟᱨ ᱥᱟᱱᱟᱢ ᱠᱚᱜᱮ ᱱᱤᱭᱟᱹ ᱵᱷᱤᱰᱤᱭᱳ ᱛᱮᱵᱚᱱ ᱧᱮᱞᱮᱫ ᱠᱟᱱ ᱥᱟᱱᱟᱢ ᱵᱚᱭᱦᱟ ᱢᱤᱥᱨᱟ ᱠᱚᱜᱮ ᱥᱟᱹᱜᱩᱱ ᱡᱮᱜᱮᱛ ᱡᱟᱠᱟᱛ ᱟᱹᱫᱤᱵᱟᱹᱥᱤ ᱢᱟᱦᱟ ᱢᱮᱱᱛᱮ ᱥᱟᱱᱟᱢ ᱠᱚᱧ ᱱᱮᱦᱚᱨ ᱵᱚᱱ ᱠᱟᱱᱟ, ᱥᱟᱱᱟᱢ ᱠᱚᱧ ᱵᱟᱲᱟᱭ ᱦᱚᱪᱚ, ᱥᱟᱱᱟᱢ ᱠᱚᱧ ᱛᱷᱩᱢ ᱵᱚᱱ ᱠᱟᱱᱟ᱾ ᱟᱨ ᱱᱚᱝᱠᱟ ᱜᱮ ᱢᱚᱡᱽ ᱥᱤᱨᱡᱚᱱ ᱢᱤᱰᱤᱭᱟ ᱯᱟᱦᱴᱟ ᱠᱷᱚᱱ ᱵᱤᱫᱟᱹᱭ ᱠᱷᱚᱡᱚᱜ ᱠᱟᱱᱟ᱾ ᱟᱨ ᱟᱞᱮ ᱥᱤᱨᱡᱚᱱ ᱢᱤᱰᱤᱭᱟ ᱤᱭᱩᱴᱩᱵᱽ ᱯᱮ ᱧᱮᱞᱮᱫ ᱠᱟᱱ ᱠᱷᱟᱡ ᱥᱟᱵᱥᱠᱨᱟᱭᱤᱵ ᱛᱟᱞᱮ ᱯᱮ, ᱟᱨ ᱯᱷᱮᱥᱵᱩᱠ ᱯᱮᱡᱽ ᱨᱮᱯᱮ ᱧᱮᱞᱮᱫ ᱠᱟᱱ ᱠᱷᱟᱡ ᱯᱷᱚᱞᱳ, ᱞᱟᱭᱤᱠ ᱠᱟᱛᱮ ᱟᱞᱮ ᱥᱮᱭᱟᱨ ᱠᱟᱛᱮ ᱜᱚᱲᱚ ᱮᱢᱟ ᱞᱮᱯᱮ᱾ ᱢᱟ ᱡᱚᱦᱟᱨ᱾